Hi, good morning everyone and welcome to the channel LS Hirla Vlog. ᱛᱚ ᱜᱟᱛᱮ ᱠᱚ, ᱱᱚᱣᱟ ᱥᱮᱛᱟᱜ ᱵᱮᱞᱟ ᱨᱮ ᱟᱨᱦᱚᱸ ᱤᱧᱟᱹᱜ ᱭᱩᱴᱩᱵᱽ ᱪᱮᱱᱮᱞ LS Hirla Vlog ᱥᱮᱫ ᱠᱷᱚᱱ ᱡᱚᱛᱚ ᱠᱚ ᱡᱚᱦᱟᱨ᱾ ᱛᱚ ᱟᱥᱤᱧ ᱫᱚᱦᱚᱭᱮᱫ ᱠᱟᱱᱟ ᱡᱚᱛᱚ ᱠᱚ ᱱᱟᱯᱟᱭ ᱜᱮᱭᱟ ᱯᱮ ᱯᱟᱥᱮ, ᱟᱨ ᱟᱞᱮ ᱡᱚᱛᱚ ᱜᱷᱟᱨᱚᱸᱡᱽ ᱨᱮᱱ ᱠᱚᱦᱚᱸ ᱞᱮ ᱱᱟᱯᱟᱭ ᱜᱮᱭᱟ᱾ ᱵᱟᱨ ᱦᱚᱲ ᱫᱚ ᱥᱠᱩᱞ ᱵᱟᱹᱠᱤᱱ ᱪᱟᱞᱟᱣ ᱞᱮᱱ ᱛᱟᱞᱮᱭᱟ, ᱟᱨ ᱯᱟᱲᱦᱟᱜ ᱨᱮᱠᱤᱱ ᱵᱮᱥᱛᱚ ᱪᱟᱵᱟᱣ ᱠᱟᱱᱟ᱾ ᱱᱚᱛᱮ ᱠᱚᱭᱚᱜ ᱵᱮᱱ, ᱯᱟᱲᱦᱟᱜ ᱠᱟᱱᱟ ᱠᱤᱱ ᱵᱚᱞᱮ, ᱚᱱᱮ ᱚᱱᱠᱟ ᱠᱤᱱ ᱯᱟᱲᱦᱟᱜ ᱠᱟᱱᱟ ᱵᱚᱞᱮ᱾ ᱦᱟᱭ᱾ ᱟᱫᱚ ᱪᱮᱫ ᱮᱢ ᱯᱟᱲᱦᱟᱜ ᱠᱟᱱᱟ ᱟᱢ ᱫᱚ? ᱤᱝᱞᱤᱥ᱾ ᱤᱝᱞᱤᱥ᱾ ᱪᱮᱫ ᱞᱮᱠᱟᱢ ᱯᱟᱲᱦᱟᱣ ᱫᱟ? ᱦᱮᱸ? ᱪᱮᱫ ᱞᱮᱠᱟ? What is the national fruits of India? Mango. What is the national tree of India? Banyan. Banyan tree. What is the national flower of India? Lotus. Name the national bird of India. Name the national National bird of India. Peacock. ᱛᱚ ᱯᱟᱲᱦᱟᱜ ᱠᱟᱱᱟᱭ ᱚᱱᱮ ᱚᱱᱠᱟ, ᱟᱨ ᱱᱩᱭᱴᱟᱜ ᱫᱚ ᱠᱷᱟᱹᱞᱤ ᱚᱞ ᱫᱟ᱾ ᱳᱭ ᱢᱤᱫᱴᱮᱡ ᱦᱩᱸᱭ᱾ ᱦᱟᱭ᱾ ᱪᱮᱫ ᱮᱢ ᱯᱟᱲᱦᱟᱣ ᱫᱟ? Social science. Social science. ᱪᱮᱫ ᱮᱢ ᱯᱟᱲᱦᱟᱣ ᱫᱟ? On equality. What is the occupation of Rama Devi? Rama Devi occupation was the domestic servant. Is it right? Yes. Which religion was followed by the, ᱪᱮᱫ ᱠᱟᱱᱟ ᱫᱚ? Qurayshis. ᱪᱮᱫ ᱠᱟᱱᱟ? Qurayshis. Qurayshis belong to the Muslim religion. ᱟᱪᱪᱷᱟ, ᱟᱫᱚ ᱛᱚᱵᱮ ᱚᱱᱮ ᱚᱱᱠᱟ ᱵᱚᱞᱮ ᱠᱤᱱ ᱯᱟᱲᱦᱟᱜ ᱠᱟᱱᱟ ᱱᱩᱠᱤᱱ᱾ ᱵᱤᱰᱟᱹᱣ ᱦᱩᱭᱩᱜ ᱞᱟᱹᱜᱤᱫ ᱵᱚᱞᱮ᱾ ᱟᱨ ᱵᱤᱰᱟᱹᱣ ᱢᱮᱱᱟᱜ ᱛᱟᱹᱠᱤᱱᱟ ᱜᱟᱯᱟ ᱢᱮᱭᱟᱝ ᱠᱷᱚᱱ᱾ ᱛᱚ ᱜᱟᱛᱮ ᱠᱚ, ᱢᱤᱫᱴᱮᱱ ᱥᱚᱢᱚᱥᱥᱟ ᱦᱩᱭ ᱠᱟᱱᱟ ᱛᱮᱦᱮᱧ ᱫᱚ᱾ ᱱᱚᱣᱟ ᱫᱟᱜ ᱫᱤᱱ ᱦᱚᱸ ᱦᱮᱡ ᱫᱚ ᱦᱮᱡ ᱥᱮᱴᱮᱨ ᱮᱱᱟ, ᱟᱨ ᱟᱹᱰᱤ ᱫᱤᱱ ᱛᱟᱭᱚᱢᱮ ᱫᱟᱜ ᱠᱮᱫᱟ, ᱢᱮᱱ ᱠᱮᱭᱟ ᱵᱚᱱ, ᱱᱚᱜᱼᱚᱭ ᱡᱩᱱ ᱪᱟᱸᱫᱳ ᱦᱚᱸ ᱟᱫᱷᱟ ᱯᱟᱨᱚᱢ ᱮᱱᱟ, ᱟᱨ ᱚᱱᱟ ᱠᱟᱱᱛᱮ ᱟᱨ ᱨᱚᱦᱚᱭ ᱦᱚᱸ ᱦᱩᱭ ᱫᱟᱲᱮᱭᱟᱜᱼᱟ, ᱟᱹᱰᱤ ᱩᱛᱟᱹᱨ ᱦᱚᱲ ᱠᱚ ᱚᱥᱩᱵᱤᱫᱷᱟᱣ ᱠᱟᱱᱟ ᱥᱮ ᱜᱟᱹᱪᱷᱤ ᱠᱚᱦᱚᱸ ᱵᱟᱠᱚ ᱟᱯᱷᱚᱨ ᱫᱟᱲᱮ ᱠᱟᱣᱫᱟ, ᱠᱟᱨᱚᱱ ᱫᱟᱜ ᱵᱟᱝ ᱛᱟᱦᱮᱸ ᱠᱟᱱᱟ ᱞᱟᱦᱟ ᱧᱚᱜ ᱛᱮ᱾ ᱟᱫᱚ ᱜᱟᱛᱮ ᱠᱚ, ᱱᱚᱣᱟ ᱫᱟᱜ ᱫᱤᱱ ᱨᱮ ᱟᱨ ᱟᱹᱰᱤ ᱩᱛᱟᱹᱨ ᱪᱮᱫ ᱞᱮᱠᱟᱱᱟᱜ ᱥᱚᱢᱚᱥᱥᱟ ᱠᱚ ᱪᱚ ᱦᱤᱡᱩᱜᱼᱟ᱾ ᱟᱨ ᱤᱧᱟᱹᱜ ᱥᱚᱢᱚᱥᱥᱟ ᱫᱚ ᱦᱩᱭ ᱠᱟᱱᱟ ᱱᱚᱣᱟ ᱫᱟᱜ ᱫᱤᱱ ᱨᱮ, ᱢᱟᱱᱮ, ᱪᱩᱞᱦᱟᱹ ᱟᱹᱬᱤᱡ ᱠᱟᱱᱟ᱾ ᱪᱩᱞᱦᱟᱹ ᱟᱹᱬᱤᱡ ᱠᱟᱱᱟ, ᱢᱟᱱᱮ ᱜᱮᱥ ᱪᱟᱵᱟᱣ ᱠᱟᱱᱟ᱾ ᱟᱨ ᱜᱮᱥ ᱠᱤᱨᱤᱧ ᱞᱟᱹᱜᱤᱫ ᱦᱚᱸ ᱯᱚᱭᱥᱟ ᱵᱟᱹᱱᱩᱜᱼᱟ᱾ ᱟᱫᱚ ᱥᱟᱦᱟᱱ ᱠᱚᱦᱚᱸ ᱠᱤᱨᱤᱧ ᱦᱩᱭᱩᱜ ᱠᱟᱱᱟ᱾ ᱥᱟᱦᱟᱱ ᱠᱚᱦᱚᱸ ᱠᱟᱡᱟᱠ ᱛᱮ ᱫᱟᱢ ᱠᱟᱱᱟ᱾ ᱟᱨ ᱪᱷᱚᱭᱴᱤ ᱜᱟᱱ ᱯᱟᱛᱲᱟ ᱨᱮᱜᱮ 30 ᱴᱟᱠᱟ ᱠᱚ ᱦᱟᱛᱟᱣ ᱮᱫᱟ ᱱᱚᱰᱮ᱾ ᱟᱫᱚ ᱦᱚᱸᱜᱼᱚ ᱱᱚᱛᱮ ᱨᱮᱠᱚ ᱫᱟᱠᱟ ᱩᱛᱩᱭᱮᱫ ᱠᱟᱱ ᱛᱟᱞᱮᱭᱟ, ᱢᱟᱱᱮ ᱪᱟ ᱠᱚ ᱵᱮᱱᱟᱣ ᱮᱫᱟ ᱱᱤᱛᱚᱜ ᱫᱚ᱾ ᱦᱚᱸᱜᱼᱚᱭ ᱟᱹᱰᱤ ᱦᱟᱨᱚᱱ ᱛᱮᱠᱚ ᱡᱩᱞ ᱵᱟᱲᱟᱭᱮᱫ ᱠᱟᱱ ᱛᱟᱞᱮᱭᱟ᱾ ᱦᱚᱸᱜᱼᱚᱭ ᱮᱠᱟ ᱨᱟᱸᱜᱟᱣ ᱛᱮᱠᱚ ᱛᱷᱟᱠᱟ ᱪᱟᱵᱟᱣ ᱠᱟᱱᱟ᱾ ᱟᱫᱚ ᱦᱚᱸᱜᱼᱚ ᱱᱚᱝᱠᱟ ᱚᱸᱰᱮ ᱪᱩᱞᱦᱟᱹ, ᱚᱱᱟ ᱪᱷᱟᱹᱯᱨᱤ ᱨᱮ ᱪᱩᱞᱦᱟᱹ ᱫᱚ ᱵᱮᱱᱟᱣ ᱠᱟᱱᱟ᱾ ᱪᱮᱫ ᱮᱢ ᱢᱮᱱᱟ ᱮᱱᱛᱮ, ᱦᱚᱸᱜᱼᱚᱭ ᱦᱟᱱᱮ ᱦᱟᱸᱰᱮ ᱦᱚᱭ ᱫᱚ ᱦᱚᱸᱭ ᱦᱚᱭ ᱫᱟ, ᱟᱫᱚ ᱚᱱᱮ ᱟᱴᱮᱫ ᱪᱟᱫᱚᱨ ᱠᱚᱛᱮ ᱠᱚ ᱮᱥᱮᱫ ᱠᱟᱜᱼᱟ ᱦᱚᱭ᱾ ᱱᱚᱰᱮ ᱦᱚᱸᱜᱼᱚᱭ ᱚᱱᱟ ᱪᱩᱞᱦᱟᱹ ᱨᱮᱜᱮ ᱛᱮᱭᱟᱨ ᱵᱮᱱᱟᱣ ᱫᱚ ᱦᱩᱭᱩᱜ ᱠᱟᱱᱟ ᱱᱟᱦᱟᱜ᱾ ᱚᱸᱰᱮ ᱚᱱᱠᱟ ᱦᱚᱸᱜᱼᱚᱭ ᱚᱱᱠᱟᱭ ᱛᱮᱭᱟᱨ ᱵᱮᱱᱟᱜ ᱠᱟᱱ ᱛᱟᱞᱮᱭᱟ᱾ ᱟᱨ ᱮᱠᱟᱞᱛᱮ ᱚᱱᱮ ᱠᱚ ᱢᱮᱱᱟ ᱢᱤᱴᱟᱨ ᱫᱚ ᱮᱠᱟ ᱚᱱᱟ ᱛᱷᱟᱨᱢᱳᱢᱤᱴᱟᱨ ᱥᱮ ᱥᱮᱱᱴᱤᱢᱤᱴᱟᱨ ᱠᱚ ᱢᱮᱛᱟᱜᱼᱟ, ᱚᱱᱟ ᱫᱚ ᱟᱹᱰᱤ ᱠᱟᱡᱟᱠ ᱜᱮ ᱨᱟᱠᱟᱵ ᱠᱟᱱᱟ ᱦᱟᱭ ᱨᱮ ᱨᱟᱸᱜᱟᱣ ᱛᱮ, ᱪᱩᱞᱦᱟᱹ ᱚᱝ ᱚᱝ ᱛᱮ᱾ ᱠᱷᱟᱡ ᱫᱚ ᱛᱤᱱᱟᱹᱜ ᱢᱚᱡᱽ ᱟᱹᱭᱠᱟᱹᱜ ᱠᱟᱱᱟ ᱚᱝ ᱵᱟᱲᱟᱭ᱾ ᱟᱫᱚ ᱦᱚᱸᱜᱼᱚ ᱱᱚᱝᱠᱟ᱾ ᱟᱨ ᱦᱟᱱᱛᱮ ᱨᱮ ᱢᱤᱫᱴᱮᱱ ᱢᱩᱴᱤ ᱢᱮᱱᱟᱭ ᱛᱟᱞᱮᱭᱟ᱾ ᱳᱭ ᱢᱤᱫᱴᱮᱱ ᱯᱮᱲᱟ ᱦᱚᱲ ᱢᱮᱱᱟᱭ ᱛᱟᱞᱮᱭᱟ ᱚᱱᱛᱮ ᱨᱮ, ᱦᱳᱭ, ᱦᱳᱭ᱾ ᱟᱪᱪᱷᱟ, ᱠᱚᱭᱚᱜ ᱢᱮ᱾ ᱮᱭ! ᱚᱱᱠᱟ ᱱᱩᱭ ᱫᱚ ᱛᱷᱟᱹᱨᱤ ᱵᱟᱹᱴᱤ ᱜᱟᱥᱟᱣ ᱵᱟᱲᱟᱭᱮᱫ ᱠᱟᱱ ᱛᱟᱞᱮᱭᱟ, ᱨᱟᱸᱜᱟᱣ ᱛᱮ ᱱᱩᱭ ᱦᱚᱸ ᱠᱩᱨᱠᱩᱨᱟᱹ ᱪᱟᱵᱟᱣ ᱠᱟᱱᱟ᱾ ᱜᱮᱥ ᱦᱚᱸ ᱵᱟᱹᱧ ᱟᱹᱜᱩᱭᱮᱫ ᱠᱟᱱᱛᱮ᱾ ᱚᱱᱠᱟ᱾ ᱛᱚᱵᱮ ᱜᱟᱛᱮ ᱠᱚ, ᱱᱚᱣᱟ ᱨᱮᱱᱤ ᱥᱤᱡᱚᱱ ᱨᱮ ᱟᱯᱮ ᱦᱚᱸ ᱢᱚᱡᱽ ᱛᱮ ᱛᱟᱦᱮᱱ ᱛᱟᱵᱚᱱ ᱯᱮ, ᱦᱩᱸᱥᱤᱭᱟᱹᱨ ᱛᱮ ᱛᱟᱦᱮᱱ ᱯᱮ, ᱥᱟᱦᱟᱱ ᱠᱚ ᱡᱚᱜᱟᱣ ᱠᱟᱛᱟ ᱵᱚᱱ ᱯᱮ, ᱟᱨ ᱡᱚᱢᱟᱜ ᱠᱚᱦᱚᱸ ᱡᱚᱜᱟᱣ ᱠᱟᱜ ᱯᱮ᱾ ᱦᱩᱭ ᱫᱟᱲᱮᱭᱟᱜᱼᱟ ᱚᱠᱟ ᱦᱤᱞᱳᱜ ᱟᱪᱠᱟᱛᱮ ᱰᱩᱵᱟᱹ ᱠᱚᱦᱚᱸ ᱦᱩᱭ ᱫᱟᱲᱮᱭᱟᱜᱼᱟ, ᱟᱨ ᱡᱟᱭᱜᱟ ᱡᱟᱭᱜᱟ ᱛᱮ ᱰᱩᱵᱟᱹᱣ ᱠᱟᱱᱟ᱾ ᱟᱫᱚ ᱦᱚᱸᱜᱼᱚ ᱱᱚᱝᱠᱟ ᱦᱚᱸᱜᱼᱚᱭ ᱥᱟᱦᱟᱱ ᱠᱚᱦᱚᱸ ᱯᱟᱲᱟᱜ ᱦᱩᱭᱩᱜ ᱠᱟᱱ ᱛᱤᱧᱟᱹ, ᱚᱱᱟ ᱥᱟᱦᱟᱱ ᱠᱚ ᱧᱟᱢ ᱩᱰᱩᱠᱟᱹᱧ ᱠᱟᱱᱟ᱾ ᱢᱟᱱᱮ ᱟᱫᱚ ᱴᱮᱸᱜᱚᱡ ᱦᱚᱸ ᱵᱟᱹᱱᱩᱜᱼᱟ, ᱚᱱᱟ ᱥᱚᱡᱟ ᱠᱩᱴᱟᱹᱢ ᱛᱮ ᱠᱩᱴᱟᱹᱢ ᱯᱟᱲᱟᱜ ᱦᱩᱭᱩᱜᱼᱟ᱾ ᱟᱹᱰᱤ ᱦᱟᱨᱚᱱ, ᱟᱹᱰᱤ ᱢᱩᱥᱠᱤᱞ, ᱟᱹᱰᱤ ᱢᱩᱥᱠᱤᱞ ᱜᱮ ᱦᱩᱭ ᱠᱟᱱᱟ᱾ ᱛᱚᱵᱮ ᱜᱟᱛᱮ ᱠᱚ, ᱟᱯᱮ ᱦᱚᱸ ᱢᱚᱡᱽ ᱛᱮ ᱛᱟᱦᱮᱱ ᱛᱟᱵᱚᱱ ᱯᱮ, ᱥᱟᱦᱟᱱ ᱠᱚ ᱢᱚᱡᱽ ᱛᱮ ᱡᱚᱜᱟᱣ ᱠᱟᱛᱟ ᱵᱚᱱ ᱯᱮ, ᱡᱮᱢᱚᱱ ᱟᱞᱚ ᱞᱚᱦᱚᱫᱚᱜ᱾ ᱮᱱᱛᱮ ᱪᱮᱫᱟᱜ ᱥᱟᱦᱟᱱ ᱞᱚᱦᱚᱫ ᱞᱮᱱᱠᱷᱟᱱ ᱮᱠᱟ ᱢᱩᱥᱠᱤᱞ ᱜᱮᱭᱟ ᱫᱟᱠᱟ ᱩᱛᱩ ᱵᱟᱲᱟᱭ ᱦᱚᱸ, ᱟᱨ ᱨᱮᱸᱜᱮᱡ ᱛᱮ ᱛᱟᱦᱮᱱ ᱦᱩᱭᱩᱜᱼᱟ᱾ ᱟᱹᱰᱤ ᱩᱛᱟᱹᱨ ᱦᱚᱲ ᱱᱚᱣᱟ ᱨᱮᱱᱤ ᱥᱤᱡᱤᱱ ᱨᱮ ᱥᱮ ᱱᱚᱣᱟ ᱡᱟᱹᱯᱩᱫ ᱫᱤᱱ ᱨᱮ ᱰᱷᱩᱞᱟᱹ ᱠᱚᱢᱟ ᱠᱷᱟᱹᱞᱤᱜᱼᱟ, ᱚᱱᱟ ᱰᱷᱩᱞᱟᱹ ᱠᱷᱩᱱᱴᱤ ᱠᱚ ᱞᱟᱜ ᱩᱰᱩᱠ ᱠᱟᱛᱮ, ᱯᱟᱲᱟᱜ ᱠᱟᱛᱮ ᱠᱚ ᱥᱟᱦᱟᱱ ᱠᱚ ᱦᱩᱭ ᱦᱚᱪᱚᱭᱮᱫᱟ ᱟᱨ ᱚᱱᱠᱟ ᱛᱮᱠᱚ ᱡᱚᱢ ᱵᱟᱲᱟᱭᱮᱫ, ᱥᱟᱦᱟᱱ ᱫᱟᱠᱟ ᱩᱛᱩᱭᱮᱫᱟ᱾ ᱟᱫᱚ ᱚᱱᱟᱛᱮ ᱜᱟᱛᱮ ᱠᱚ, ᱟᱯᱮ ᱦᱚᱸ ᱡᱮᱢᱚᱱ ᱚᱱᱟ ᱰᱷᱩᱞᱟᱹ ᱠᱷᱩᱱᱴᱤ ᱠᱚ ᱟᱞᱚ ᱨᱟᱹᱯᱩᱫ ᱦᱩᱭᱩᱜ, ᱚᱱᱟᱛᱮ ᱦᱩᱸᱥᱤᱭᱟᱹᱨ ᱛᱟᱦᱮᱱ ᱛᱟᱵᱚᱱ ᱯᱮ, ᱥᱟᱦᱟᱱ ᱠᱚᱫᱚ ᱢᱚᱡᱽ ᱛᱮ ᱡᱚᱜᱟᱣ ᱛᱟᱵᱚᱱ ᱯᱮ᱾ ᱟᱨ ᱪᱟᱣᱞᱮ ᱠᱚᱦᱚᱸ ᱡᱚᱜᱟᱣ ᱠᱟᱛᱟ ᱵᱚᱱ ᱯᱮ᱾ ᱛᱚᱵᱮ ᱜᱟᱛᱮ ᱠᱚ, ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱟᱨᱦᱚᱸ ᱵᱚᱱ ᱧᱟᱯᱟᱢᱚᱜᱼᱟ ᱦᱟᱸᱜ ᱱᱮᱠᱥᱴ ᱵᱷᱤᱰᱤᱭᱳ ᱨᱮ᱾ ᱡᱩᱫᱤ ᱛᱮᱦᱮᱧᱟᱜ ᱵᱷᱤᱰᱤᱭᱳ ᱠᱩᱥᱤ ᱫᱚ ᱵᱟᱯᱮ ᱠᱩᱥᱤᱭᱟᱜᱼᱟ, ᱚᱱᱟ ᱫᱚᱧ ᱵᱟᱰᱟᱭ ᱜᱮᱭᱟ᱾ ᱠᱚᱢᱮᱱᱴ ᱨᱮ ᱞᱟᱹᱭᱟᱹᱧ ᱛᱟᱵᱚᱱ ᱯᱮ ᱱᱟᱦᱟᱜ᱾ ᱟᱫᱚ ᱟᱨ ᱵᱟᱯᱮ ᱠᱩᱥᱤᱭᱟᱜ ᱨᱮᱦᱚᱸ ᱠᱚᱢᱮᱱᱴ ᱟᱹᱧ ᱯᱮ, ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱠᱟᱛᱮ ᱜᱮ ᱪᱟᱞᱟᱜ ᱯᱮ ᱱᱟᱦᱟᱜ᱾ ᱤᱱᱠᱟ ᱫᱚ ᱟᱞᱚᱯᱮ ᱵᱟᱹᱜᱤᱭᱟᱜᱼᱟ ᱤᱧᱟᱹᱜ ᱵᱷᱤᱰᱤᱭᱳ᱾ ᱟᱨ ᱯᱮ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ᱾ ᱚᱱᱠᱟ ᱫᱟᱠᱟ ᱩᱛᱩᱭᱫᱟ᱾ ᱱᱚᱜᱼᱚᱭ ᱢᱮᱱᱟᱜᱼᱟ᱾ ᱛᱚᱵᱮ ᱜᱟᱛᱮ ᱠᱚ, ᱟᱭᱢᱟ ᱥᱟᱨᱦᱟᱣ ᱛᱟᱦᱮᱱᱟ ᱮᱛᱚᱦᱚᱵ ᱠᱷᱚᱱ ᱢᱩᱪᱟᱹᱫ ᱫᱷᱟᱹᱵᱤᱡ ᱫᱚ ᱱᱚᱣᱟ ᱵᱷᱤᱰᱤᱭᱳ ᱯᱮ ᱧᱮᱞ ᱠᱮᱫ ᱤᱭᱟᱹᱛᱮ᱾ ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫ ᱠᱟᱱ ᱛᱟᱵᱚᱱᱟ᱾ ᱢᱟ ᱛᱚᱵᱮ ᱵᱚᱱ ᱧᱟᱯᱟᱢᱟ ᱦᱟᱸᱜ ᱱᱮᱠᱥᱴ ᱵᱷᱤᱰᱤᱭᱳ ᱨᱮ᱾ ᱡᱚᱛᱚ ᱠᱚ ᱵᱟᱭ ᱵᱟᱭ, ᱡᱚᱦᱟᱨ᱾